ᱛᱮᱥᱨᱟ ᱯᱟᱭᱟᱨ ᱵᱤᱨᱱᱤ ᱠᱟᱛᱮ, ᱛᱮᱥᱨᱟ ᱯᱟᱭᱟᱨ ᱵᱤᱨᱱᱤ ᱠᱟᱛᱮ ᱱᱚᱰᱮ ᱠᱟᱹᱴᱤᱡ ᱵᱚᱱ ᱦᱮᱡ ᱧᱚᱜᱚᱜᱼᱟ᱾ ᱱᱚᱜᱼᱚᱭ ᱠᱷᱮᱞ ᱵᱚᱱ ᱧᱮᱞᱮᱫ, ᱱᱚᱣᱟ ᱠᱷᱮᱞ ᱫᱚ ᱥᱮᱠᱮᱱᱰ ᱨᱟᱣᱩᱱᱰ ᱯᱷᱟᱨᱥᱴ ᱢᱮᱪ ᱠᱟᱱᱟ᱾ ᱱᱚᱣᱟ ᱨᱮᱫᱚ ᱠᱤᱱ ᱦᱩᱯᱩᱴᱤᱡ ᱧᱟᱯᱟᱢ ᱟᱠᱟᱱᱟ ᱦᱟᱲᱟᱢ ᱦᱟᱰᱜᱟᱨ ᱠᱚᱰᱤᱯᱩᱠᱷᱨᱤ ᱵᱷᱟᱨᱥᱮᱥ ᱟᱪᱟᱱᱟᱠ ᱥᱚᱴ ᱵᱷᱚᱭᱚᱝᱠᱚᱨ ᱜᱳᱞ FC Odisha. ᱱᱩᱠᱩ ᱡᱟᱦᱟᱸ ᱠᱤ ᱥᱟᱥᱟᱝ ᱫᱚᱛᱚ ᱠᱚ ᱦᱚᱨᱚᱜ ᱟᱠᱟᱫ, ᱱᱩᱠᱩ ᱦᱩᱭᱩᱜ ᱠᱟᱱᱟ ᱟᱪᱟᱱᱟᱠ ᱥᱚᱴ ᱵᱷᱚᱭᱟᱱᱚᱠ ᱜᱳᱞ FC Odisha. ᱩᱱᱠᱤᱱ ᱵᱟᱱᱟᱨ ᱫᱚᱞ ᱵᱷᱤᱛᱤᱨ ᱠᱷᱚᱱ ᱠᱷᱮᱞ ᱢᱟ ᱵᱚᱨᱟᱵᱚᱨ ᱪᱟᱹᱞᱩ ᱟᱠᱟᱱ ᱜᱮᱭᱟ᱾ ᱚᱱᱠᱟᱜᱮ ᱚᱱᱟ ᱵᱚᱞ ᱴᱮᱠᱟᱣ ᱨᱩᱣᱟᱹᱲ ᱠᱟᱭ ᱦᱟᱲᱟᱢ ᱦᱟᱰᱜᱟᱨ᱾ ᱵᱚᱞ ᱯᱮ ᱡᱚᱢᱟ ᱦᱟᱸᱜ ᱟᱯᱮ᱾ ᱚᱱᱟ ᱠᱚ ᱧᱩᱛᱩᱢ ᱥᱩᱱᱟ ᱴᱷᱮᱱ ᱠᱚ ᱪᱮᱫ ᱞᱮᱠᱟ ᱡᱚᱛᱚ ᱦᱚᱲ᱾ ᱴᱷᱤᱠ ᱜᱮᱭᱟ, ᱢᱟ᱾ ᱴᱷᱤᱠ ᱜᱮᱭᱟ, ᱯᱚᱠᱟ ᱫᱚ ᱢᱟᱲᱟᱝ ᱵᱚᱞᱚ ᱦᱮᱡ ᱠᱟᱱᱟ ᱥᱮ᱾ ᱪᱟᱞᱟᱜ ᱢᱮ, ᱟᱲᱮ᱾ ᱮᱢᱟᱜ ᱫᱮᱭᱟᱭ᱾ ᱞᱮᱴ ᱮᱥᱮ ᱵᱚᱞ ᱫᱚᱦᱚ ᱠᱟᱛᱮ ᱟᱡ ᱛᱤᱨᱤᱥ ᱨᱮ ᱦᱮᱡ ᱢᱟ, ᱩᱥᱟᱹᱨᱟ ᱫᱷᱟᱨᱟ, ᱚᱠᱚᱭ ᱴᱤᱢ ᱵᱟᱹᱵᱤᱱ ᱵᱚᱞᱚ ᱟᱠᱟᱱ ᱫᱚ? ᱚᱠᱛᱚ ᱵᱟᱹᱱᱩᱜ ᱟᱹᱱᱤᱡ, ᱟᱹᱵᱤᱱ ᱦᱚᱸᱵᱤᱱ ᱵᱚᱞᱚ ᱦᱤᱡᱩᱜᱼᱟ᱾ ᱟᱹᱰᱤ ᱱᱤᱡᱟᱞᱟ ᱛᱮᱭᱟ ᱱᱟᱜ᱾ ᱦᱟᱲ ᱜᱮ ᱵᱩᱫᱷᱤ ᱜᱮ ᱵᱟᱭ ᱤᱫᱤᱭᱟ᱾ ᱦᱟᱲ ᱫᱚ ᱵᱟᱭ ᱤᱫᱤᱭᱟ ᱱᱩᱭ ᱫᱚ᱾ ᱥᱞᱳ ᱜᱮ᱾ ᱵᱟᱠᱤ ᱜᱳᱞ ᱟᱭ ᱦᱟᱸᱜ ᱧᱮᱞᱮᱢ, ᱰᱚᱡᱽ ᱥᱟᱭᱤᱰ ᱨᱮ ᱛᱷᱤᱭᱟᱹ ᱠᱷᱟᱱ ᱫᱚ ᱜᱳᱞᱚᱜ ᱜᱮᱭᱟ ᱵᱩᱡᱷᱟᱹᱣ, ᱡᱟᱦᱟᱸ ᱨᱮ ᱛᱷᱤᱭᱟᱹ ᱥᱟᱭᱤᱰ ᱨᱮ᱾ ᱡᱩᱫᱤ ᱥᱩᱨ ᱨᱮᱜᱮ ᱛᱷᱤᱭᱟᱹ ᱦᱟᱸᱜ, ᱵᱟᱭ ᱜᱳᱞᱚᱜᱼᱟ ᱚᱱᱟ ᱫᱚ ᱵᱩᱡᱷᱟᱹᱣ᱾ ᱞᱟᱛᱟᱨ ᱨᱮ ᱡᱩᱫᱤ ᱛᱷᱤᱭᱟᱹ᱾ ଠାଳୁ ଆଉ ହବନି। ଏତେ ବଡ଼ ଗୋଲକି। ᱦᱚᱞᱟᱱᱤᱡ ᱡᱤᱛᱠᱟᱹᱨ MPL FC ᱢᱩᱫᱽᱨᱟᱡᱩᱲᱤ ᱨᱤᱱᱤᱡ ᱠᱟᱯᱴᱮᱱ ᱤᱧ ᱱᱮᱦᱚᱨᱮᱭᱟ, ᱡᱩᱫᱤ ᱵᱤᱱ ᱦᱮᱡ ᱥᱮᱴᱮᱨ ᱟᱠᱟᱱᱟ ᱟᱞᱮ ᱱᱚᱣᱟ ᱠᱩᱢᱩᱴ᱾ ᱱᱩᱠᱩ ᱫᱚ ᱟᱞᱚᱯᱮ ᱛᱷᱤᱭᱟᱹ ᱦᱚᱪᱚ᱾ ᱟᱨ ᱟᱯᱮ ᱪᱟᱱᱥ ᱫᱟᱜ ᱨᱮ ᱪᱟᱱᱥ ᱧᱟᱢ ᱞᱮ᱾ ᱱᱤᱛᱚᱜ ᱫᱚ ᱴᱮᱠᱱᱤᱠ ᱠᱚ ᱛᱷᱤᱭᱟᱹ ᱠᱟᱱᱟ ᱠᱚ ᱵᱟᱨᱮ᱾ ᱚᱲᱟᱜ ᱜᱳᱞᱮ ᱧᱟᱢ ᱟᱠᱟᱫᱼᱟ, ᱚᱱᱟ ᱠᱷᱟᱹᱛᱤᱨ ᱛᱮ᱾ ᱱᱩᱭᱟᱜ ᱦᱚᱸ ᱚᱱᱠᱟ ᱜᱮ ᱪᱟᱞᱟᱜᱼᱟ᱾ ᱥᱟᱵ ᱠᱷᱟᱱᱮ ᱥᱟᱵ ᱡᱳᱨ ᱟᱛᱮ᱾ ᱜᱳᱞᱚᱜᱼᱟ᱾ ᱡᱳᱨ ᱟᱛᱮ᱾ ᱚᱱᱠᱟ ᱜᱮ᱾ ᱟᱹᱰᱤ ᱜᱟᱱ ᱢᱮᱪ ᱨᱮ ᱵᱟᱢ ᱧᱮᱞ ᱟᱠᱟᱫᱟ? ᱪᱮᱫ ᱞᱮ? ᱵᱟᱭ ᱪᱟᱱᱥ ᱵᱚᱱ ᱥᱟᱭᱤᱰᱚᱜᱼᱟ᱾ ᱦᱟᱱᱟ ᱟᱵᱚ ᱠᱚ ᱞᱟᱹᱜᱤᱫ ᱫᱚ ᱵᱟᱞᱠᱚᱱᱤ ᱨᱮ ᱡᱟᱭᱜᱟ ᱫᱚᱦᱚ ᱟᱠᱟᱱᱟ᱾ ᱟᱨ ᱥᱟᱫᱚᱨᱜᱟᱲ ᱯᱟᱦᱴᱟ ᱫᱚ ᱜᱟᱯᱟ ᱞᱟᱹᱜᱤᱫ ᱵᱟᱞᱠᱚᱱᱤ ᱵᱮᱱᱟᱣ ᱨᱮᱱᱟᱜ ᱪᱟᱹᱞᱩ ᱟᱠᱟᱱ ᱜᱮᱭᱟ᱾ ᱛᱮᱦᱮᱧ ᱜᱟᱯᱟ ᱟᱠᱟᱱ ᱦᱩᱛᱩᱢ ᱠᱷᱚᱱ ᱧᱩᱛᱩᱢᱟᱱ ᱚᱯᱮᱨᱟ, ᱦᱤᱨᱟᱹ ᱥᱟᱜᱚᱨ ᱚᱯᱮᱨᱟ, ᱦᱤᱨᱟᱹ ᱥᱟᱜᱚᱨ ᱚᱯᱮᱨᱟ 2009 ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱟᱱᱛᱟᱞᱤ ᱜᱟᱭᱟᱱ ᱯᱩᱛᱷᱤ ᱟᱸᱥ ᱢᱚᱱᱮ ᱜᱟᱞᱟᱝ ᱢᱟᱞᱟ ᱥᱟᱹᱨᱤ ᱵᱟᱝᱠᱷᱟᱱ ᱛᱤᱱᱟᱹᱜ ᱡᱟᱞᱟ᱾ ᱟᱸᱥ ᱢᱚᱱᱮ ᱜᱟᱞᱟᱝ ᱢᱟᱞᱟ ᱥᱟᱹᱨᱤ ᱵᱟᱝᱠᱷᱟᱱ ᱛᱤᱱᱟᱹᱜ ᱡᱟᱞᱟ᱾ ᱛᱚᱵᱮ ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱟᱞᱚᱵᱚᱱ ᱡᱟᱹᱯᱤᱫ ᱦᱤᱲᱤᱧ ᱢᱟ᱾ ᱜᱟᱯᱟ ᱧᱤᱫᱟᱹ ᱧᱮᱞ ᱦᱚᱪᱚ ᱵᱚᱱᱟᱭ ᱟᱹᱲᱩᱯᱩᱲᱤᱭᱟᱹ ᱡᱤᱞ ᱫᱟᱠᱟ ᱢᱟᱴᱷ ᱨᱮ᱾ ᱜᱟᱯᱟ ᱧᱤᱫᱟᱹ ᱧᱮᱞ ᱦᱚᱪᱚ ᱵᱚᱱᱟᱭ ᱱᱚᱣᱟ ᱢᱚᱭᱫᱟᱱ ᱨᱮ᱾ ᱦᱤᱨᱟᱹ ᱥᱟᱜᱚᱨ ᱚᱯᱮᱨᱟ, 2009 ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱟᱱᱛᱟᱞᱤ ᱜᱟᱭᱟᱱ ᱯᱩᱛᱷᱤ ᱟᱸᱥ ᱢᱚᱱᱮ ᱜᱟᱞᱟᱝ ᱢᱟᱞᱟ ᱥᱟᱹᱨᱤ ᱵᱟᱝᱠᱷᱟᱱ ᱛᱤᱱᱟᱹᱜ ᱡᱟᱞᱟ᱾ ᱟᱸᱥ ᱥᱟᱹᱨᱤ ᱵᱟᱝᱠᱷᱟᱱ ᱛᱤᱱᱟᱹᱜ ᱡᱟᱞᱟ᱾